ᱠᱚ, ᱟᱯᱮ ᱠᱚ ᱞᱟᱹᱜᱤᱫ ᱟᱹᱰᱤ ᱨᱳᱢᱟᱱᱴᱤᱠ, ᱟᱹᱰᱤ ᱵᱷᱟᱹᱜᱤ ᱥᱮᱨᱮᱧ ᱠᱚ, ᱡᱟᱦᱟᱸ ᱫᱚᱠᱚ ᱢᱮᱛᱟᱜᱼᱟ ᱵᱟᱞᱟᱭᱟ ᱥᱮᱨᱮᱧ᱾ ᱦᱮᱸ ᱜᱟᱛᱮ ᱠᱚ, ᱟᱜᱟᱨ ᱥᱟᱹᱨᱤ ᱥᱟᱹᱨᱤ ᱟᱜᱟᱨ ᱟᱯᱮ ᱰᱟᱺᱜᱩᱣᱟᱹ ᱠᱚᱲᱟ ᱠᱚ ᱭᱟ ᱯᱷᱤᱨ ᱵᱷᱟᱺᱜᱩᱣᱟᱹ ᱠᱚᱲᱟ ᱠᱚ ᱭᱟ ᱯᱷᱤᱨ ᱰᱟᱺᱜᱩᱣᱟᱹ ᱠᱚᱲᱟ ᱠᱩᱲᱤ ᱨᱮ ᱟᱜᱟᱨ ᱵᱟᱞᱟᱭᱟ ᱡᱚᱦᱟᱨ ᱨᱮᱱᱟᱜ ᱯᱩᱨᱟᱹ ᱨᱟᱹᱥᱠᱟᱹ ᱦᱮᱱᱟᱜ ᱛᱟᱯᱮᱭᱟ ᱟᱨ ᱯᱩᱨᱟᱹ ᱢᱟᱥᱛᱤ ᱵᱟᱞᱟᱭᱟ ᱡᱚᱦᱟᱨ ᱯᱮ ᱢᱟᱥᱛᱤᱭᱮᱫᱟ, ᱛᱚ ᱯᱩᱨᱟᱹ ᱟᱹᱰᱤ ᱨᱳᱢᱟᱱᱴᱤᱠ, ᱟᱹᱰᱤ ᱵᱷᱟᱹᱜᱤ ᱥᱮᱨᱮᱧ ᱠᱚ, ᱡᱟᱦᱟᱸ ᱫᱚᱠᱚ ᱢᱮᱛᱟᱜᱼᱟ ᱫᱷᱟᱲᱟ ᱥᱟᱢᱟᱜ ᱪᱟᱠᱷᱱᱟ᱾ ᱦᱮᱸ ᱜᱟᱛᱮ ᱠᱚ, ᱵᱟᱞᱟᱭᱟ ᱨᱮ ᱚᱠᱟ ᱞᱮᱠᱟ ᱵᱟᱞᱟᱭᱟ ᱥᱮᱨᱮᱧ ᱨᱮ ᱵᱟᱞᱟᱭᱟ ᱡᱚᱦᱟᱨ ᱞᱟᱹᱜᱤᱫ ᱵᱟᱞᱟᱭᱟ ᱥᱮᱨᱮᱧ ᱟᱯᱮ, ᱠᱚᱢᱮᱰᱤ ᱟᱯᱮ, ᱟᱹᱰᱤ ᱵᱟᱹᱲᱦᱤᱭᱟᱹ ᱪᱮᱫ ᱠᱚᱪᱚ ᱢᱚᱛᱞᱚᱵ ᱯᱩᱨᱟᱹ ᱢᱟᱥᱛᱤ ᱢᱟᱡᱟ ᱯᱮ ᱩᱴᱷᱟᱹᱣᱟ ᱥᱮ ᱵᱟᱝ ᱵᱟᱞᱟᱭᱟ ᱨᱮ᱾ ᱛᱚ ᱟᱹᱰᱤ ᱨᱳᱢᱟᱱᱴᱤᱠ ᱵᱟᱹᱲᱦᱤᱭᱟᱹ ᱥᱮᱨᱮᱧ ᱠᱟᱱᱟ, ᱡᱟᱦᱟᱸ ᱠᱤ ᱥᱮᱨᱮᱧ ᱠᱟᱜ ᱛᱟᱵᱚᱱᱟ ᱟᱵᱚᱨᱮᱱ ᱥᱚᱵᱥᱮ ᱥᱩᱯᱟᱨ ᱥᱴᱟᱨ ᱥᱤᱝᱜᱟᱨ ᱟᱵᱚᱣᱟᱜ ᱡᱚ ᱢᱚᱱᱮ ᱢᱚᱱᱮ ᱫᱤᱞ ᱦᱚᱸ ᱫᱤᱞ ᱫᱷᱟᱲᱠᱟᱱ ᱛᱟᱹᱠᱤᱱ ᱜᱩᱱᱜᱩᱱᱟᱹ ᱪᱮᱫ ᱩᱱᱠᱤᱱ ᱢᱮᱦᱮᱱᱫᱟ ᱥᱚᱨᱮᱱ ᱟᱨ ᱱᱚᱢᱤᱛᱟ ᱠᱤᱥᱠᱩ ᱫᱤᱱ᱾ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱞᱮᱠᱟ ᱛᱟᱦᱮᱱᱟ ᱩᱱᱠᱤᱱ ᱫᱚ ᱠᱤᱱ ᱯᱟᱢᱯᱟ ᱢᱩᱨᱢᱩ ᱟᱨ ᱴᱩᱭᱞᱟ ᱥᱟᱹᱫᱷᱩ ᱵᱟᱵᱟ᱾ ᱵᱩᱡᱷᱟᱹᱣ ᱫᱟᱲᱮᱭᱟᱜ ᱯᱮ, ᱱᱩᱠᱩ ᱠᱚ ᱯᱚᱱᱭᱟ ᱢᱤᱫᱴᱤᱡ ᱮᱞᱵᱟᱢ ᱵᱷᱤᱰᱤᱭᱳ ᱨᱮᱠᱚ ᱛᱟᱦᱮᱱ ᱠᱷᱟᱡ, ᱛᱚ ᱵᱩᱡᱷᱟᱹᱣ ᱫᱟᱲᱮᱭᱟᱜ ᱯᱮ ᱛᱤᱱᱟᱹᱜ ᱨᱳᱢᱟᱱᱴᱤᱠ, ᱛᱤᱱᱟᱹᱜ ᱯᱷᱟᱱᱤ ᱟᱨ ᱛᱤᱱᱟᱹᱜ ᱢᱚᱡᱽ ᱥᱮᱨᱮᱧ ᱦᱩᱭᱩᱜ ᱵᱟᱞᱟ ᱛᱟᱦᱮᱱ ᱠᱟᱱᱟ, ᱡᱟᱦᱟᱸ ᱫᱚ ᱯᱩᱨᱟᱹ ᱯᱷᱟᱱᱤ ᱟᱨ ᱠᱚᱢᱮᱰᱤ ᱠᱮ ᱥᱟᱛᱷ ᱢᱮᱱᱟᱜᱼᱟ, ᱡᱟᱦᱟᱸ ᱯᱮ ᱧᱮᱞ ᱞᱮᱠᱷᱟᱡ ᱟᱯᱮᱭᱟᱜ ᱢᱚᱱᱮ ᱦᱚᱸ ᱢᱚᱱᱮ ᱦᱤᱞᱟᱹᱣ ᱩᱛᱟᱹᱨ ᱯᱮ, ᱞᱟᱸᱫᱟ ᱦᱚᱸᱯᱮ ᱞᱟᱸᱫᱟᱭᱟ, ᱯᱷᱟᱸᱫᱟ ᱦᱚᱸᱯᱮ ᱯᱷᱟᱸᱫᱟᱭᱟ ᱯᱟᱥᱮ᱾ ᱦᱟᱭ ᱵᱷᱳᱞᱴᱮᱡᱽ ᱨᱟᱹᱥᱠᱟᱹ ᱜᱮ ᱫᱷᱟᱲᱟ ᱥᱟᱢᱟᱜ ᱪᱟᱠᱷᱱᱟ ᱜᱮ ᱦᱟᱱᱛᱮ ᱱᱚᱛᱮ ᱤᱞᱟᱹᱛ ᱜᱮ ᱪᱟᱯᱴᱷᱟ ᱡᱷᱤᱱᱩᱠ ᱞᱮᱴᱚ ᱜᱮ ᱞᱮᱸᱡᱮᱨ ᱜᱮ ᱵᱚᱦᱚᱜ ᱠᱟᱱᱮ ᱥᱚᱭᱚᱲ, ᱞᱮᱸᱡᱮᱨ ᱜᱮ ᱵᱚᱦᱚᱜ ᱠᱟᱱᱮ ᱥᱚᱭᱚᱲ ᱥᱚᱭᱚᱲ᱾ ᱦᱟᱭ ᱵᱷᱳᱞᱴᱮᱡᱽ ᱨᱟᱹᱥᱠᱟᱹ ᱜᱮ ᱫᱷᱟᱲᱟ ᱥᱟᱢᱟᱜ ᱪᱟᱠᱷᱱᱟ ᱜᱮ ᱦᱟᱱᱛᱮ ᱱᱚᱛᱮ ᱤᱞᱟᱹᱛ ᱜᱮ ᱪᱟᱯᱴᱷᱟ ᱡᱷᱤᱱᱩᱠ ᱞᱮᱴᱚ ᱜᱮ ᱞᱮᱸᱡᱮᱨ ᱜᱮ ᱵᱚᱦᱚᱜ ᱠᱟᱱᱮ ᱥᱚᱭᱚᱲ, ᱞᱮᱸᱡᱮᱨ ᱜᱮ ᱵᱚᱦᱚᱜ ᱠᱟᱱᱮ ᱥᱚᱭᱚᱲ ᱥᱚᱭᱚᱲ᱾ ᱡᱟᱦᱟᱸ ᱫᱚᱠᱚ ᱢᱮᱛᱟᱜᱼᱟ ᱦᱚᱯᱚᱱ ᱛᱟᱞᱟ ᱟᱭᱳ ᱵᱟᱵᱟ ᱡᱟᱞᱟ ᱨᱮ᱾ ᱦᱮᱸ ᱜᱟᱛᱮ ᱠᱚ, ᱥᱟᱹᱨᱤ ᱥᱟᱹᱨᱤ ᱯᱮ ᱟᱸᱡᱚᱢ ᱠᱟᱫᱟ, ᱦᱚᱯᱚᱱ ᱛᱟᱞᱟ ᱟᱭᱳ ᱵᱟᱵᱟ ᱡᱟᱞᱟ ᱨᱮ, ᱡᱟᱦᱟᱸ ᱫᱚ ᱜᱟᱛᱮ ᱠᱚ ᱟᱵᱚ ᱱᱤᱛᱚᱜ ᱦᱟᱨᱟ ᱡᱩᱣᱟᱹᱱ ᱠᱟᱛᱮ, ᱵᱟᱯᱞᱟ ᱠᱟᱛᱮ, ᱱᱤᱛᱚᱜ ᱟᱵᱚᱨᱮᱱ ᱟᱭᱳ ᱵᱟᱵᱟ ᱟᱵᱚ ᱠᱟᱠᱷᱟᱱ ᱛᱮ ᱟᱹᱰᱤ ᱡᱟᱞᱟ ᱨᱮᱠᱚ ᱛᱟᱦᱮᱱ ᱠᱟᱱᱟ᱾ ᱪᱮᱫᱟᱜ? ᱵᱩᱡᱷᱟᱹᱣ ᱫᱟᱲᱮᱭᱟᱜ ᱠᱟᱱᱟ ᱯᱮ, ᱟᱵᱚ ᱱᱮᱛᱟᱨ ᱵᱟᱹᱦᱩᱣᱟᱱ ᱠᱚᱲᱟ ᱠᱟᱛᱮ ᱭᱟ ᱵᱟᱹᱦᱩ ᱠᱟᱛᱮ ᱵᱟᱯᱞᱟ ᱠᱟᱛᱮ, ᱥᱚ ᱟᱵᱚᱨᱮᱱ ᱵᱟᱹᱦᱩ ᱠᱩᱲᱤᱭᱟᱜ ᱠᱟᱛᱷᱟ ᱛᱮᱜᱮ ᱵᱚᱱ ᱪᱟᱞᱟᱜ ᱠᱟᱱᱟ ᱟᱨ ᱟᱭᱳ ᱵᱟᱵᱟᱣᱟᱜ ᱠᱟᱛᱷᱟ ᱵᱟᱵᱚᱱ ᱫᱚᱦᱚᱭᱮᱫᱟ᱾ ᱢᱚᱛᱞᱚᱵ ᱟᱹᱰᱤ ᱡᱟᱹᱥᱛᱤ ᱜᱮ ᱡᱷᱚᱜᱽᱲᱟ ᱛᱟᱯᱟᱢ ᱦᱩᱭᱩᱜ ᱠᱟᱱᱟ᱾ ᱦᱟᱺᱰᱤ ᱯᱟᱹᱨᱣᱟᱹ ᱡᱟᱦᱟᱸᱭ ᱠᱚ ᱠᱚᱲᱟ ᱵᱚᱱ ᱧᱩᱭᱮᱫᱟ, ᱟᱭᱳ ᱵᱟᱵᱟ ᱥᱟᱶ ᱵᱚᱱ ᱡᱷᱟᱜᱽᱲᱟᱜ ᱠᱟᱱᱟ᱾ ᱩᱱᱠᱤᱱ ᱴᱷᱮᱡ ᱠᱷᱚᱱ ᱵᱚᱱ ᱟᱞᱟᱜᱽ ᱨᱮᱵᱚᱱ ᱫᱟᱠᱟ ᱩᱛᱩᱭᱮᱫᱟ, ᱟᱞᱟᱜᱽ ᱨᱮᱵᱚᱱ ᱛᱟᱦᱮᱱ ᱠᱟᱱᱟ᱾ ᱛᱚ ᱚᱱᱟ ᱞᱟᱹᱜᱤᱫ ᱠᱚ ᱫᱚᱦᱚ ᱠᱟᱫᱟ ᱦᱚᱯᱚᱱ ᱛᱟᱞᱟ ᱨᱮ ᱟᱭᱳ ᱵᱟᱵᱟ ᱡᱟᱞᱟ ᱨᱮ ᱢᱮᱱᱟᱜ ᱠᱤᱱᱟᱹ ᱭᱟ ᱯᱷᱤᱨ ᱢᱮᱱᱟᱜ ᱞᱤᱧᱟᱹ᱾ ᱛᱚ ᱟᱹᱰᱤ ᱛᱮ ᱟᱹᱰᱤ ᱫᱚᱨᱫᱽᱱᱟᱠ, ᱟᱹᱰᱤ ᱦᱟᱴᱠᱮ ᱥᱮᱨᱮᱧ ᱠᱟᱱᱟ᱾ ᱟᱜᱟᱨ ᱱᱤᱭᱟᱹ ᱵᱷᱤᱰᱤᱭᱳ ᱯᱮ ᱧᱮᱞ ᱞᱮᱠᱷᱟᱡ ᱯᱮ ᱛᱤᱱᱟᱹᱜ ᱫᱩᱠ ᱟᱨ ᱛᱟᱠᱞᱤᱯ ᱯᱮ ᱟᱹᱭᱠᱟᱹᱣᱟ, ᱛᱤᱱᱟᱹᱜ ᱢᱳᱴᱤᱵᱷᱮᱥᱚᱱ ᱯᱮ ᱟᱹᱭᱠᱟᱹᱣᱟ, ᱚᱱᱟ ᱫᱚ ᱱᱤᱭᱟᱹ ᱵᱷᱤᱰᱤᱭᱳ ᱧᱮᱞ ᱠᱟᱛᱮ ᱜᱮ ᱯᱟᱛᱟ ᱪᱟᱞᱟᱜ ᱯᱮ, ᱡᱟᱦᱟᱸ ᱠᱚ ᱢᱮᱛᱟᱜᱼᱟ ᱦᱚᱯᱚᱱ ᱛᱟᱞᱟ ᱟᱭᱳ ᱵᱟᱵᱟ ᱡᱟᱞᱟ ᱨᱮ᱾ ᱚᱱᱟ ᱞᱟᱹᱜᱤᱫ ᱠᱚ ᱫᱚᱦᱚ ᱠᱟᱫᱟ᱾ ᱟᱹᱰᱤ ᱛᱟᱠᱞᱤᱯ ᱱᱮᱛᱟᱨ ᱵᱚᱱ ᱧᱮᱞᱮᱫ ᱠᱚᱣᱟ, ᱡᱟᱦᱟᱸ ᱫᱚ ᱟᱵᱚᱨᱮᱱ ᱟᱭᱳ ᱵᱟᱵᱟ ᱭᱟ ᱯᱷᱤᱨ ᱡᱟᱦᱟᱸᱭ ᱨᱮᱱ ᱟᱭᱳ ᱵᱟᱵᱟ ᱜᱮ ᱛᱤᱱᱟᱹᱜ ᱫᱩᱠ ᱛᱟᱞᱟ ᱨᱮᱠᱚ ᱛᱟᱦᱮᱱ ᱠᱟᱱᱟ, ᱡᱟᱦᱟᱸ ᱫᱚ ᱦᱚᱯᱚᱱ ᱩᱱᱤ ᱴᱷᱮᱡ ᱠᱷᱚᱡ ᱠᱚ ᱵᱷᱮᱜᱟᱨ ᱪᱷᱟᱰᱟ ᱪᱷᱟᱹᱰᱤ ᱞᱮᱱᱠᱷᱟᱡ, ᱥᱮ ᱵᱟᱝ? ᱛᱚ ᱟᱹᱰᱤ ᱱᱟᱯᱟᱭ ᱥᱮᱨᱮᱧ ᱠᱟᱱᱟ, ᱡᱟᱦᱟᱸ ᱫᱚ ᱯᱨᱳᱢᱳ ᱵᱷᱤᱰᱤᱭᱳ ᱯᱮ ᱧᱮᱞᱮᱫ ᱛᱟᱵᱚᱱ ᱜᱮᱭᱟ, ᱛᱤᱱᱟᱹᱜ ᱨᱳᱢᱟᱱᱴᱤᱠ, ᱛᱤᱱᱟᱹᱜ ᱫᱚᱨᱚᱫᱱᱟᱠ ᱴᱨᱮᱞᱟᱨ ᱛᱟᱦᱮᱸ ᱞᱮᱱ ᱛᱟᱵᱚᱱᱟ᱾ ᱛᱚ ᱯᱷᱩᱞ ᱵᱷᱤᱰᱤᱭᱳ ᱨᱮᱱᱟᱜ ᱦᱚᱸ ᱟᱹᱰᱤ ᱢᱚᱡᱽ, ᱟᱹᱰᱤ ᱱᱟᱯᱟᱭ ᱮᱞᱵᱟᱢ ᱵᱷᱤᱰᱤᱭᱳ ᱠᱟᱱᱟ᱾ ᱛᱚ ᱚᱱᱟ ᱨᱮᱱᱟᱜ ᱯᱷᱩᱞ ᱵᱷᱤᱰᱤᱭᱳ ᱯᱮ ᱧᱮᱞ ᱧᱟᱢ ᱫᱟᱲᱮᱭᱟᱜᱼᱟ᱾ ᱥᱟᱨᱪ ᱛᱟᱵᱚᱱ ᱯᱮ ᱦᱚᱯᱚᱱ ᱛᱟᱞᱟ ᱟᱭᱳ ᱵᱟᱵᱟ ᱡᱟᱞᱟ ᱨᱮ, ᱯᱷᱩᱞ ᱵᱷᱤᱰᱤᱭᱳ ᱟᱣᱩᱴ ᱪᱩᱠᱟᱹᱣ ᱠᱟᱱ ᱛᱟᱵᱚᱱᱟ ᱤᱭᱩᱴᱩᱵᱽ ᱨᱮ᱾ ᱳᱠᱮ, ᱛᱚ ᱜᱟᱛᱮ ᱠᱚ, ᱵᱷᱤᱰᱤᱭᱳ ᱪᱮᱫ ᱞᱮᱠᱟ ᱯᱮ ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱞᱟᱵᱲᱮ ᱥᱟᱵᱥᱠᱨᱟᱭᱤᱵ᱾